ᱫᱷᱟᱹᱵᱤᱡ ᱛᱮ ᱩᱱᱠᱩ ᱯᱩᱞᱤᱥ ᱵᱟᱞᱟ ᱪᱮᱫ ᱟᱠᱚᱣᱟᱜ ᱫᱚᱨᱚᱫ, ᱪᱮᱫ ᱱᱩᱠᱩ ᱠᱩᱬᱵᱤ ᱥᱟᱞᱟᱜ ᱩᱱᱟᱹᱜ ᱥᱟᱹᱜᱟᱹᱭ ᱪᱮ ᱪᱮᱫ, ᱪᱮ ᱚᱸᱰᱮ ᱟᱠᱚᱣᱟᱜ ᱱᱟᱹᱭᱦᱟᱹᱨ ᱞᱮᱠᱟ, ᱪᱮ ᱚᱱᱟ ᱟᱠᱚ ᱩᱱᱠᱩ ᱠᱩᱬᱵᱤ ᱠᱚᱣᱟᱜ ᱞᱮᱴᱚ ᱡᱚᱢ ᱛᱮᱠᱚ ᱞᱟᱹᱵᱟᱹᱫᱷᱤᱭᱟᱹᱣ ᱟᱠᱟᱱᱟ᱾ ᱚᱱᱟᱛᱮ ᱪᱮᱫ ᱞᱟᱹᱜᱤᱫ ᱱᱤᱛ ᱫᱷᱟᱹᱵᱤᱡ ᱱᱚᱜᱼᱚᱭ 3 ᱢᱟᱦᱟ ᱦᱩᱭᱱᱟ ᱵᱟᱠᱚ ᱟᱨᱮᱥᱴ ᱟᱠᱟᱫ ᱠᱚᱣᱟ? ᱡᱩᱫᱤ ᱱᱟᱦᱟᱜ ᱵᱟᱠᱚ ᱟᱨᱮᱥᱴ ᱠᱚᱣᱟ, ᱵᱟᱠᱚ ᱛᱚᱞ ᱠᱚᱣᱟ, ᱱᱩᱠᱩ ᱠᱟᱹᱭᱫᱤ ᱨᱮ ᱵᱟᱠᱚ ᱞᱮᱠᱷᱟ ᱠᱚᱣᱟ, ᱤᱱᱟᱹ ᱠᱷᱟᱱ ᱱᱟᱦᱟᱜ ᱪᱮᱫ ᱵᱚᱱ ᱪᱮᱠᱟᱭᱟ? ᱪᱮᱫ ᱱᱟᱦᱟᱜ ᱛᱤᱱᱟᱹᱜ ᱡᱮ ᱱᱟᱦᱟᱜ ᱦᱩᱞ ᱵᱮᱨᱮᱫᱚᱜᱼᱟ ᱵᱟ ᱠᱮᱣᱚᱱᱡᱷᱚᱨ ᱵᱚᱱ ᱫᱩᱞ ᱫᱩᱞᱟᱹᱣᱟ, ᱚᱱᱟ ᱥᱟᱯᱲᱟᱣ ᱱᱟᱦᱟᱜ ᱟᱜᱟᱢ ᱫᱤᱱ ᱨᱮ ᱩᱭᱦᱟᱹᱨ᱾ 3 ᱢᱟᱦᱟ ᱦᱩᱭᱮᱱ ᱜᱮᱭᱟ, ᱡᱟᱦᱮᱨ ᱜᱟᱲ ᱠᱚ ᱨᱟᱹᱯᱩᱫ ᱞᱮᱱ ᱠᱩᱲᱢᱤ ᱠᱚ ᱵᱟᱝ ᱠᱚ ᱟᱨᱮᱥᱴ ᱟᱠᱟᱱᱟ᱾ ᱢᱮᱱᱠᱷᱟᱱ ᱵᱟᱦᱟ ᱵᱚᱸᱜᱟ ᱫᱚ ᱦᱩᱭ ᱥᱟᱹᱛ ᱟᱠᱟᱱᱟ, ᱡᱟᱦᱟᱸ ᱫᱚ ᱯᱩᱞᱤᱥ ᱯᱨᱚᱴᱮᱠᱥᱚᱱ ᱠᱟᱛᱮᱫ ᱵᱟᱦᱟ ᱵᱚᱸᱜᱟ ᱦᱩᱭ ᱟᱠᱟᱱᱟ ᱟᱨ ᱚᱸᱰᱮ ᱠᱩᱬᱵᱤ ᱠᱚ ᱵᱟᱝ ᱠᱚ ᱦᱚᱥᱛᱚᱠᱷᱮᱯ ᱫᱟᱲᱮ ᱟᱠᱟᱫᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱯᱩᱞᱤᱥ ᱵᱟᱞᱟᱭ ᱞᱟᱹᱭ ᱞᱮᱜᱼᱟ, ᱵᱟᱨᱥᱤᱧ ᱵᱷᱤᱛᱤᱨ ᱨᱮ ᱠᱩᱬᱵᱤ ᱠᱚᱧ ᱟᱨᱮᱥᱴ ᱠᱚᱣᱟ ᱢᱮᱱᱛᱮ, ᱢᱮᱱᱠᱷᱟᱱ ᱱᱤᱛᱚᱝ ᱵᱷᱳᱨ ᱵᱟᱭ ᱟᱨᱮᱥᱴ ᱟᱠᱟᱫ ᱠᱚᱣᱟ᱾ ᱱᱚᱝᱠᱟ ᱨᱮ ᱠᱩᱯᱞᱤ ᱨᱟᱠᱟᱵ ᱠᱟᱱᱟ ᱫᱚ ᱯᱩᱞᱤᱥ ᱵᱟᱞᱟᱦᱟᱜ ᱟᱨ ᱠᱩᱬᱵᱤᱭᱟᱜ ᱫᱚ ᱪᱮᱫ ᱚᱱᱠᱟ ᱜᱟᱹᱦᱤᱨ ᱥᱟᱹᱜᱟᱹᱭ ᱢᱮᱱᱟᱜᱼᱟ, ᱡᱟᱦᱟᱸ ᱤᱫᱤ ᱠᱟᱛᱮᱫ ᱯᱩᱞᱤᱥ ᱵᱟᱞᱟ ᱠᱩᱬᱵᱤ ᱪᱮᱛᱟᱱ ᱨᱮ ᱠᱟᱨᱡᱟᱱᱩᱥᱴᱷᱟᱱ ᱵᱟᱭ ᱤᱫᱤᱭᱮᱜᱼᱟ? ᱜᱷᱚᱴᱚᱱᱟ ᱵᱚ ᱵᱟᱰᱟᱭ ᱜᱮᱭᱟ ᱫᱚ ᱪᱟᱞᱟᱣᱮᱱ 25-26 ᱛᱟᱹᱨᱤᱠᱷ ᱦᱤᱞᱳᱜ, ᱡᱟᱦᱟᱸ ᱫᱚ ᱠᱮᱱᱫᱩᱡᱷᱚᱨ ᱦᱚᱱᱚᱛ ᱟᱱᱚᱱᱫᱯᱩᱨ ᱵᱚᱱᱚᱛ ᱨᱮ ᱢᱮᱱᱟᱜ ᱪᱤᱞᱤᱠᱫᱷᱚᱨᱟ ᱥᱟᱦᱟᱨᱯᱚᱰᱟ ᱟᱹᱛᱩ ᱨᱮᱱᱟᱝ ᱡᱟᱦᱮᱨ ᱜᱟᱲ ᱠᱩᱬᱵᱤ ᱠᱚᱠᱚ ᱛᱮᱦᱮᱥ ᱱᱮᱦᱮᱥ ᱞᱮᱜᱼᱟ ᱟᱨ ᱵᱟᱝᱢᱟ ᱵᱚᱸᱜᱟ ᱵᱩᱨᱩ ᱠᱚᱠᱚ ᱴᱟᱰᱮ ᱜᱤᱰᱤ ᱥᱟᱶᱛᱮ ᱱᱟᱭᱠᱮ ᱟᱨ ᱠᱩᱰᱟᱹᱢ ᱱᱟᱭᱠᱮ ᱵᱚᱱᱫᱷᱚᱠ ᱠᱚ ᱵᱮᱱᱟᱣ ᱞᱮᱫ ᱠᱤᱱᱟ 12 ᱜᱷᱚᱱᱴᱟ ᱜᱟᱱ᱾ ᱚᱱᱟ ᱜᱷᱚᱴᱚᱱᱟ ᱤᱫᱤ ᱠᱟᱛᱮ ᱜᱮ ᱯᱩᱞᱤᱥ ᱴᱷᱮᱱ ᱞᱤᱠᱷᱤᱛ ᱚᱵᱷᱤᱡᱳᱜᱽ ᱠᱚ ᱮᱢ ᱞᱮᱜᱼᱟ, ᱢᱮᱱᱠᱷᱟᱱ ᱯᱩᱞᱤᱥ ᱵᱟᱞᱟ ᱠᱟᱨᱡᱟᱱᱩᱥᱴᱷᱟᱱ ᱵᱟᱭ ᱤᱫᱤ ᱞᱮᱫ ᱛᱮ 4 ᱛᱟᱹᱨᱤᱠᱷ ᱦᱤᱞᱳᱜ ᱛᱷᱟᱱᱟ ᱠᱚ ᱜᱷᱮᱨᱟᱣ ᱞᱮᱜᱼᱟ ᱯᱩᱨᱟᱹ ᱥᱟᱱᱛᱟᱲ ᱠᱚ, ᱡᱟᱦᱟᱸ ᱨᱮᱫᱚ ᱛᱷᱟᱱᱟ ᱜᱮᱴ ᱠᱚᱦᱚᱸ ᱠᱚ ᱴᱷᱮᱞᱟᱣ ᱨᱟᱹᱯᱩᱫ ᱞᱮᱜᱼᱟ᱾ ᱤᱱᱟᱹ ᱛᱟᱭᱚᱢ ᱛᱷᱟᱱᱟ ᱵᱟᱞᱟᱭ ᱞᱟᱹᱭ ᱞᱮᱜᱼᱟ ᱫᱚ ᱵᱟᱨᱥᱤᱧ ᱛᱟᱭᱚᱢ ᱜᱮ ᱱᱩᱠᱩᱧ ᱟᱨᱮᱥᱴ ᱠᱚᱣᱟ ᱢᱮᱱᱛᱮ, ᱟᱨ ᱵᱟᱝᱢᱟ ᱵᱟᱨᱥᱤᱧ ᱵᱷᱤᱛᱤᱨ ᱨᱮᱜᱮ ᱱᱩᱠᱩ ᱠᱩᱬᱵᱤ ᱠᱚ ᱟᱨ ᱵᱟᱝᱢᱟ ᱢᱚᱦᱟᱱᱛᱚ ᱠᱚ ᱟᱨᱮᱥᱴ ᱠᱚᱣᱟᱹᱧ ᱢᱮᱱᱛᱮᱭ ᱞᱟᱹᱭ ᱞᱮᱜᱼᱟ, ᱟᱨ ᱟᱯᱮ ᱫᱚ ᱵᱟᱦᱟ ᱵᱚᱸᱜᱟᱭ ᱯᱮ, ᱯᱩᱨᱟᱹ ᱯᱨᱚᱴᱮᱠᱥᱚᱱ ᱤᱧ ᱮᱢᱟ ᱯᱮᱭᱟ ᱢᱮᱱᱛᱮᱭ ᱞᱟᱹᱭ ᱞᱮᱜᱼᱟ᱾ ᱢᱮᱱᱠᱷᱟᱱ ᱵᱟᱨᱥᱤᱧ 3 ᱢᱟᱦᱟ ᱦᱩᱭᱮᱱ ᱜᱮᱭᱟ, ᱠᱩᱬᱵᱤ ᱪᱮᱛᱟᱱ ᱨᱮ ᱪᱮᱫ ᱦᱚᱸ ᱠᱟᱨᱡᱟᱱᱩᱥᱴᱷᱟᱱ ᱵᱟᱹᱱᱩᱜ ᱟᱠᱟᱫᱼᱟ᱾ ᱱᱚᱝᱠᱟ ᱨᱮ ᱜᱚᱢᱠᱮ ᱠᱚ ᱠᱩᱯᱞᱤ ᱠᱚ ᱫᱚᱦᱚ ᱟᱠᱟᱫ ᱫᱚ ᱠᱩᱬᱵᱤ ᱟᱨ ᱯᱩᱞᱤᱥ ᱵᱟᱞᱟᱦᱟᱜ ᱪᱮᱫ ᱚᱱᱠᱟ ᱜᱟᱹᱦᱤᱨ ᱥᱟᱹᱜᱟᱹᱭ ᱢᱮᱱᱟᱜᱼᱟ ᱫᱚ ᱯᱩᱞᱤᱥ ᱵᱟᱞᱟ ᱠᱩᱬᱵᱤ ᱪᱮᱛᱟᱱ ᱨᱮ ᱠᱟᱨᱡᱟᱱᱩᱥᱴᱷᱟᱱ ᱵᱟᱭ ᱤᱫᱤᱭᱮᱜᱼᱟ? ᱱᱚᱝᱠᱟ ᱦᱚᱸᱠᱚ ᱢᱮᱱ ᱦᱚᱪᱚᱭᱮᱜᱼᱟ, ᱪᱮᱫ ᱠᱩᱬᱵᱤ ᱞᱮᱴᱚ ᱡᱚᱢ ᱠᱟᱛᱮᱫ ᱯᱩᱞᱤᱥ ᱵᱟᱞᱟᱭ ᱢᱟᱛᱷᱟᱣ ᱟᱠᱟᱱᱟ, ᱪᱮ ᱠᱩᱬᱵᱤ ᱚᱲᱟᱜ ᱨᱮ ᱯᱩᱞᱤᱥ ᱵᱟᱞᱟᱭ ᱱᱟᱹᱭᱦᱟᱹᱨ ᱟᱠᱟᱜᱼᱟ, ᱡᱟᱦᱟᱸ ᱤᱫᱤ ᱠᱟᱛᱮᱫ ᱠᱟᱨᱡᱟᱱᱩᱥᱴᱷᱟᱱ ᱱᱤᱛᱚᱝ ᱵᱷᱳᱨ ᱵᱟᱭ ᱤᱫᱤᱭᱮᱜᱼᱟ? ᱚᱠᱟ ᱜᱚᱨᱟᱢ ᱨᱮ ᱡᱟᱦᱟᱸ ᱡᱮ ᱱᱩᱠᱩ ᱠᱩᱬᱵᱤ ᱠᱚᱠᱚ ᱡᱟᱦᱮᱨ ᱥᱟᱹᱲᱤᱢ ᱠᱚ ᱨᱟᱹᱯᱩᱫ ᱞᱮᱫ, ᱵᱚᱸᱜᱟ ᱵᱩᱨᱩ ᱠᱚ ᱪᱟᱯᱟᱫ ᱜᱤᱰᱤ ᱞᱮᱫ ᱠᱚ, ᱚᱱᱟᱜᱮ ᱦᱚᱞᱟ ᱟᱹᱰᱤ ᱞᱟᱹᱲᱦᱟᱹᱭ ᱠᱟᱛᱮᱫ ᱯᱩᱞᱤᱥ ᱴᱷᱮᱱ ᱟᱹᱰᱤ ᱟᱹᱰᱤ ᱯᱮ ᱯᱩᱱ ᱫᱷᱟᱣ ᱯᱩᱞᱤᱥ ᱥᱟᱞᱟᱜ ᱨᱚᱯᱚᱲ ᱠᱟᱛᱮᱫ ᱡᱟᱦᱳ ᱦᱚᱞᱟ ᱫᱚ ᱟᱹᱰᱤ ᱱᱟᱯᱟᱭ ᱵᱟᱦᱟ ᱵᱚᱸᱜᱟ ᱦᱩᱭᱱᱟ᱾ ᱯᱩᱞᱤᱥ ᱯᱨᱚᱴᱮᱠᱥᱚᱱ ᱠᱚ ᱦᱮᱡ ᱞᱮᱱᱟ᱾ ᱵᱟᱨᱥᱤᱧ ᱵᱟᱨᱥᱤᱧ, ᱦᱚᱞᱟ ᱟᱨ ᱢᱟᱦᱫᱮᱨ ᱵᱟᱨᱥᱤᱧ ᱵᱟᱨᱥᱤᱧ, ᱡᱟᱦᱟᱸ ᱦᱤᱞᱳᱜ ᱡᱟᱦᱮᱨ ᱥᱟᱹᱲᱤᱢ ᱠᱚ ᱵᱮᱱᱟᱣ ᱮᱱᱟ, ᱤᱱᱟᱹ ᱦᱤᱞᱳᱜ ᱦᱚᱸᱠᱚ ᱦᱮᱡ ᱞᱮᱱᱟ, ᱦᱚᱞᱟ ᱦᱚᱸᱠᱚ ᱦᱮᱡ ᱞᱮᱱᱟ᱾ ᱡᱟᱦᱳ ᱟᱹᱰᱤ ᱱᱟᱯᱟᱭ ᱛᱮᱜᱮ ᱦᱚᱴᱚ ᱠᱚᱣᱟ᱾ ᱛᱚᱵᱮ ᱱᱤᱛ ᱫᱷᱟᱹᱵᱤᱡ ᱛᱮ ᱩᱱᱠᱩ ᱯᱩᱞᱤᱥ ᱵᱟᱞᱟ ᱪᱮᱫ ᱟᱠᱚᱣᱟᱜ ᱫᱚᱨᱚᱫ, ᱪᱮᱫ ᱱᱩᱠᱩ ᱠᱩᱬᱵᱤ ᱥᱟᱞᱟᱜ ᱩᱱᱟᱹᱜ ᱥᱟᱹᱜᱟᱹᱭ ᱪᱮ ᱪᱮᱫ, ᱪᱮ ᱚᱸᱰᱮ ᱟᱠᱚᱣᱟᱜ ᱱᱟᱹᱭᱦᱟᱹᱨ ᱞᱮᱠᱟ, ᱪᱮ ᱚᱱᱟ ᱟᱠᱚ ᱩᱱᱠᱩ ᱠᱩᱬᱵᱤ ᱠᱚᱣᱟᱜ ᱞᱮᱴᱚ ᱡᱚᱢ ᱛᱮᱠᱚ ᱞᱟᱹᱵᱟᱹᱫᱷᱤᱭᱟᱹᱣ ᱟᱠᱟᱱᱟ᱾ ᱚᱱᱟᱛᱮ ᱪᱮᱫ ᱞᱟᱹᱜᱤᱫ ᱱᱤᱛ ᱫᱷᱟᱹᱵᱤᱡ ᱱᱚᱜᱼᱚᱭ ᱯᱮ ᱢᱟᱦᱟ ᱦᱩᱭᱱᱟ ᱵᱟᱠᱚ ᱟᱨᱮᱥᱴ ᱟᱠᱟᱫ ᱠᱚᱣᱟ? ᱱᱚᱜᱼᱚ ᱱᱚᱣᱟ ᱜᱮ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱟᱦᱟᱸ ᱱᱚᱣᱟ ᱟᱹᱫᱤᱢ ᱠᱚ ᱚᱥᱟᱱᱛᱤ ᱟᱨ ᱡᱚᱵ ᱛᱚᱠ ᱵᱟᱠᱚ ᱟᱨᱮᱥᱴ ᱠᱚᱣᱟ, ᱩᱱ ᱵᱷᱳᱨ ᱜᱮ ᱟᱵᱚ ᱫᱚ ᱥᱟᱱᱛᱤ ᱨᱮᱫᱚ ᱱᱟᱦᱟᱜ ᱵᱟᱵᱚᱱ ᱛᱟᱦᱮᱱᱟ᱾ ᱟᱨ ᱧᱮᱞ ᱜᱮ ᱪᱮᱫ ᱞᱮᱠᱟᱜ ᱠᱟᱱᱟ᱾ ᱱᱩᱠᱩ ᱵᱟᱠᱚ ᱟᱨᱮᱥᱴ ᱟᱠᱟᱫ ᱠᱚ ᱵᱷᱳᱨ ᱱᱚᱣᱟ ᱟᱵᱚ ᱱᱟᱦᱟᱜ ᱟᱹᱰᱤ ᱦᱩᱞ ᱥᱟᱞᱥᱟᱣᱜᱼᱟ᱾ ᱪᱮᱠᱟ ᱡᱷᱟᱲᱠᱷᱚᱸᱰ ᱨᱮ ᱦᱟᱱᱟ ᱨᱟᱺᱪᱤ ᱨᱮ ᱟᱹᱰᱤ ᱢᱟᱨᱟᱝ ᱢᱟᱦᱟᱱᱛᱚ ᱠᱚ ᱵᱟ ᱠᱩᱬᱵᱤ ᱵᱤᱨᱩᱫᱽ ᱨᱮ ᱢᱟᱨᱟᱝ ᱨᱮᱞᱤ ᱦᱩᱭᱱᱟ᱾ ᱱᱤᱛᱚᱜ ᱟᱵᱚ ᱵᱮᱝᱜᱚᱞ ᱥᱮᱫ ᱦᱚᱸ ᱱᱟᱦᱟᱜ ᱱᱚᱣᱟ ᱵᱮᱣᱨᱟ ᱥᱮᱴᱮᱨᱮᱱᱟ᱾ ᱟᱨ ᱵᱟᱞᱮᱥᱚᱨ ᱨᱮᱦᱚᱸ ᱠᱚ ᱥᱟᱯᱲᱟᱣᱮᱱᱟ ᱱᱚᱣᱟ ᱦᱩᱞ ᱞᱟᱹᱜᱤᱫ᱾ ᱟᱨ ᱢᱚᱭᱩᱨᱵᱷᱚᱸᱡᱽ, ᱱᱚᱛᱮ ᱱᱟᱦᱟᱜ ᱥᱩᱱᱫᱚᱨᱜᱚᱲ, ᱰᱷᱮᱝᱠᱟᱱᱟᱲ, ᱜᱚᱴᱟ ᱪᱟᱢᱯᱟᱴᱟᱣᱮᱱᱟ᱾ ᱡᱩᱫᱤ ᱱᱟᱦᱟᱜ ᱵᱟᱠᱚ ᱟᱨᱮᱥᱴ ᱠᱚᱣᱟ, ᱵᱟᱠᱚ ᱛᱚᱞ ᱠᱚᱣᱟ, ᱱᱩᱠᱩ ᱠᱟᱹᱭᱫᱤ ᱨᱮ ᱵᱟᱠᱚ ᱞᱮᱠᱷᱟ ᱠᱚᱣᱟ, ᱤᱱᱟᱹ ᱠᱷᱟᱱ ᱱᱟᱦᱟᱜ ᱪᱮᱫ ᱵᱚᱱ ᱪᱮᱠᱟᱭᱟ? ᱪᱮᱫ ᱱᱟᱦᱟᱜ ᱛᱤᱱᱟᱹᱜ ᱡᱮ ᱱᱟᱦᱟᱜ ᱦᱩᱞ ᱵᱮᱨᱮᱫᱚᱜᱼᱟ ᱵᱟ ᱠᱮᱣᱡᱷᱚᱨ ᱵᱚᱱ ᱫᱩᱞ ᱫᱩᱞᱟᱹᱣᱟ, ᱚᱱᱟ ᱥᱟᱯᱲᱟᱣ ᱦᱚᱸ ᱱᱟᱦᱟᱜ ᱟᱜᱟᱢ ᱫᱤᱱ ᱨᱮ ᱩᱭᱦᱟᱹᱨ ᱟᱠᱟᱱᱟ᱾ ᱟᱨᱦᱚᱸ ᱜᱚᱢᱠᱮ ᱠᱚ ᱢᱮᱱ ᱦᱚᱪᱚ ᱟᱠᱟᱫ ᱫᱚ, ᱡᱟᱦᱟᱸ ᱛᱤᱱᱟᱹᱝ ᱵᱷᱳᱨ ᱩᱱᱠᱩ ᱚᱛᱛᱟᱪᱟᱨᱤ ᱢᱚᱦᱟᱱᱛᱚ ᱠᱚ ᱵᱟᱝ ᱠᱚ ᱟᱨᱮᱥᱴᱚᱜᱼᱟ, ᱤᱱᱟᱹᱝ ᱵᱷᱳᱨ ᱫᱚ ᱦᱩᱞ ᱫᱚ ᱛᱚᱸᱜᱮ ᱨᱮᱜᱮ ᱛᱟᱦᱮᱱᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱫᱮᱞᱟ ᱵᱚᱱ ᱪᱤᱞᱤᱠᱫᱷᱚᱨᱟ ᱟᱹᱛᱩ ᱨᱮ ᱚᱠᱟ ᱞᱮᱠᱟ ᱵᱟᱦᱟ ᱵᱚᱸᱜᱟ ᱦᱩᱭᱱᱟ, ᱚᱱᱟ ᱵᱚᱱ ᱧᱮᱞᱟ᱾ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱵᱟᱹᱨᱭᱟᱹᱲ ᱥᱚᱨᱮᱱ, ᱜᱚᱞᱢᱟᱯᱤᱲ ᱯᱟᱨᱜᱟᱱᱟ᱾ ᱟᱨ ᱱᱚᱰᱮ ᱟᱵᱚ ᱪᱷᱟᱹᱛᱤᱠ ᱡᱟᱹᱛᱤ ᱠᱚ ᱵᱚᱸᱜᱟ ᱵᱩᱨᱩ ᱠᱚ ᱪᱟᱯᱟᱫ ᱜᱤᱰᱤ ᱞᱮᱫ ᱠᱚᱣᱟ, ᱚᱱᱟ ᱤᱫᱤ ᱠᱟᱛᱮᱫ ᱟᱞᱮ ᱱᱚᱣᱟ ᱥᱟᱦᱟᱨᱯᱚᱲᱟ ᱟᱹᱛᱩ ᱨᱤᱱ ᱦᱚᱲ ᱥᱟᱶᱛᱮ ᱟᱞᱮ ᱠᱚ ᱡᱚᱛᱚ ᱟᱹᱰᱤ ᱫᱩᱠ ᱞᱮ ᱵᱩᱡᱷᱟᱹᱣᱟ᱾ ᱢᱮᱱᱠᱷᱟᱱ ᱟᱹᱛᱩ ᱟᱵᱚ ᱢᱚᱭᱩᱨᱵᱷᱚᱸᱡᱽ, ᱠᱮᱣᱡᱷᱚᱨ, ᱜᱚᱴᱟ ᱯᱟᱲᱟ ᱨᱤᱱ ᱟᱵᱚ ᱥᱚᱢᱟᱡᱽ ᱥᱟᱶᱛᱟ ᱦᱚᱲ ᱠᱚ ᱜᱚᱲᱚ ᱤᱫᱤ ᱠᱟᱛᱮ ᱱᱚᱣᱟ ᱢᱤᱪᱷᱤᱞ ᱠᱮᱜᱼᱟ ᱞᱮ᱾ ᱢᱤᱪᱷᱤᱞ ᱯᱚᱨᱮ ᱱᱤᱛᱚᱝ ᱵᱚᱸᱜᱟ ᱵᱩᱨᱩ ᱵᱷᱳᱨ ᱟᱞᱮ ᱜᱚᱲᱚ ᱨᱮ ᱢᱮᱱᱟᱜ ᱟᱠᱟᱫ ᱠᱚᱣᱟ᱾ ᱛᱚ ᱜᱚᱢᱠᱮ, ᱟᱨ ᱡᱟᱦᱮᱨ ᱟᱹᱰᱤ ᱱᱟᱯᱟᱭ ᱛᱮᱜᱮ ᱵᱚᱸᱜᱟ ᱵᱩᱨᱩ ᱠᱚᱫᱚ ᱞᱮ ᱥᱟᱹᱛ ᱟᱠᱟᱜᱼᱟ᱾ ᱡᱟᱦᱮᱨ ᱯᱮ ᱧᱟᱢ ᱠᱮᱜᱼᱟ, ᱵᱚᱸᱜᱟ ᱵᱩᱨᱩ ᱠᱚᱯᱮ ᱯᱮᱨᱮᱡ ᱩᱢᱟᱹᱲ ᱠᱮᱫ ᱠᱚᱣᱟ? ᱯᱮᱨᱮᱡ ᱩᱢᱟᱹᱲ ᱠᱮᱫ ᱠᱚᱣᱟ᱾ ᱛᱤᱱᱟᱹᱜ ᱨᱟᱹᱥᱠᱟᱹ ᱯᱮ ᱵᱩᱡᱷᱟᱹᱣ? ᱨᱟᱹᱥᱠᱟᱹ ᱢᱟ ᱫᱤᱥᱚᱢ ᱦᱚᱲ ᱜᱚᱲᱚ ᱤᱫᱤ ᱠᱟᱛᱮ ᱨᱟᱹᱥᱠᱟᱹ ᱧᱚᱜ ᱠᱟᱱ ᱜᱮᱭᱟᱞᱮ, ᱢᱮᱱᱠᱷᱟᱱ ᱟᱨᱦᱚᱸ ᱢᱤᱫᱴᱟᱝ ᱫᱩᱠ ᱠᱟᱛᱷᱟ, ᱱᱤᱛᱚᱝ ᱵᱷᱳᱨ ᱛᱮ ᱡᱟᱦᱟᱸ ᱟᱵᱚ ᱵᱚᱸᱜᱟ ᱵᱩᱨᱩ ᱠᱚ ᱪᱟᱯᱟᱫ ᱜᱤᱰᱤ ᱞᱮᱫ ᱠᱚᱣᱟ, ᱩᱱᱠᱩ ᱫᱚ ᱱᱤᱛᱚᱝ ᱵᱷᱳᱨ ᱛᱮ ᱟᱹᱣᱨᱤ ᱠᱚ ᱟᱨᱮᱥᱴᱚᱜᱼᱟ᱾ ᱡᱮ ᱯᱚᱨᱡᱚᱱᱛᱚ ᱩᱱᱠᱩ ᱟᱹᱣᱨᱤ ᱠᱚ ᱟᱨᱮᱥᱴᱚᱜᱼᱟ, ᱩᱱ ᱵᱷᱳᱨ ᱫᱚ ᱱᱟᱜ ᱟᱞᱮ ᱯᱩᱨᱟᱹᱯᱩᱨᱤ ᱨᱟᱹᱥᱠᱟᱹ ᱫᱚ ᱵᱟᱞᱮ ᱟᱹᱭᱠᱟᱹᱣᱟ᱾ ᱛᱚ ᱜᱚᱢᱠᱮ, ᱡᱩᱫᱤ ᱵᱟᱠᱚ ᱟᱨᱮᱥᱴᱚᱜᱼᱟ, ᱮᱱᱠᱷᱟᱱ ᱪᱮᱫ ᱯᱮ ᱪᱤᱠᱟᱹᱭᱟ? ᱵᱟᱠᱚ ᱟᱨᱮᱥᱴᱚᱜ ᱠᱷᱟᱱ, ᱱᱚᱣᱟ ᱡᱮ 4 ᱛᱟᱹᱨᱤᱠᱷ ᱢᱤᱪᱷᱤᱞ ᱞᱮ ᱪᱟᱞᱟᱣ ᱞᱮᱱᱟ, ᱚᱱᱟ ᱠᱷᱚᱱ ᱥᱟᱸᱜᱮ ᱠᱷᱚᱱ ᱥᱟᱸᱜᱮ ᱟᱞᱮ ᱠᱮᱣᱡᱷᱚᱨ ᱠᱚᱞᱮᱠᱴᱚᱨ ᱴᱷᱮᱱ ᱞᱮ ᱥᱮᱴᱮᱨᱚᱜᱼᱟ, ᱟᱜ ᱥᱟᱨ ᱥᱟᱵ ᱠᱟᱛᱮ ᱵᱤᱨ ᱥᱤᱫᱚ ᱠᱟᱹᱱᱦᱩ ᱛᱮᱠᱚ ᱞᱮᱠᱟ ᱟᱞᱮ ᱦᱚᱸ ᱞᱟᱹᱲᱦᱟᱹᱭ ᱞᱮ ᱚᱰᱚᱠᱚᱜᱼᱟ᱾ ᱮᱱᱛᱮ ᱨᱮᱦᱚᱸ ᱵᱚᱸᱜᱟ ᱵᱩᱨᱩ ᱞᱟᱹᱜᱤᱫ ᱫᱚ, ᱫᱷᱚᱨᱚᱢ ᱞᱟᱹᱜᱤᱫ ᱵᱟᱞᱮ ᱯᱟᱹᱪᱷᱞᱟᱹᱜᱼᱟ᱾ ᱟᱭᱢᱟ ᱥᱟᱨᱦᱟᱣ᱾ ᱥᱚᱨᱤᱛᱟ ᱢᱟᱹᱡᱷᱤ ᱠᱟᱹᱱᱟᱹᱧ᱾ ᱚᱠᱟ ᱜᱚᱨᱟᱢ ᱠᱷᱚᱱ ᱵᱤᱱ ᱦᱮᱡ ᱟᱠᱟᱱᱟ? ᱪᱤᱞᱠᱤᱜᱚᱲᱟ᱾ ᱛᱮᱦᱮᱧ ᱡᱚ ᱥᱟᱱᱟᱢ ᱟᱭᱳ ᱛᱮᱠᱚ ᱱᱚᱣᱟ ᱟᱵᱚᱣᱟᱜ ᱴᱨᱟᱰᱤᱥᱚᱱᱟᱞ ᱰᱨᱮᱥ ᱩᱯᱨᱩᱢ ᱦᱚᱨᱚᱜ ᱵᱟᱸᱫᱮ ᱛᱮᱯᱮ ᱦᱮᱡ ᱟᱠᱟᱱᱟ, ᱪᱮᱫ ᱱᱟᱹᱯᱤᱛ ᱱᱚᱰᱮ ᱯᱮ ᱦᱮᱡ ᱟᱠᱟᱱᱟ? ᱵᱟᱦᱟ ᱵᱚᱸᱜᱟ᱾ ᱵᱟᱦᱟ ᱵᱚᱱ ᱵᱚᱸᱜᱟᱜ ᱠᱟᱱᱛᱮ ᱱᱚᱣᱟ ᱟᱯᱱᱟᱨᱟᱜ ᱦᱚᱨᱚᱜ ᱵᱟᱸᱫᱮ ᱛᱮᱵᱚᱱ ᱦᱮᱡ ᱟᱠᱟᱱᱟ᱾ ᱱᱚᱣᱟ ᱟᱯᱱᱟᱨᱟᱜ ᱦᱚᱨᱚᱜ ᱵᱟᱸᱫᱮ ᱩᱯᱨᱩᱢ ᱨᱮ ᱡᱚᱨᱩᱨᱤ ᱪᱮᱫ ᱠᱟᱱᱟ? ᱡᱚᱨᱩᱨᱤ ᱫᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱦᱚᱨᱚᱜ ᱵᱟᱸᱫᱮ ᱥᱟᱱᱛᱟᱲᱟᱜ ᱱᱚᱣᱟ᱾ ᱵᱮᱥᱟᱱ ᱠᱟᱛᱷᱟ ᱠᱚ ᱞᱟᱹᱭᱟ᱾ ᱛᱚᱵᱮ ᱥᱟᱱᱟᱢ ᱠᱚᱜᱮ ᱟᱵᱚ ᱦᱚᱸ ᱥᱟᱢᱟᱝ ᱯᱟᱦᱴᱟ ᱨᱮ ᱫᱩᱠ ᱞᱟᱹᱜᱤᱫ ᱵᱚᱱ ᱨᱤᱠᱟᱹᱭ ᱢᱟ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱭᱢᱟ ᱥᱟᱨᱦᱟᱣ᱾